ᱥᱟᱱᱟᱢ ᱠᱚᱜᱮ ᱡᱚᱦᱟᱨ᱾ ᱛᱮᱦᱮᱧ ᱟᱨᱦᱚᱸ ᱟᱨ ᱢᱤᱫᱴᱟᱝ ᱥᱟᱛᱟᱢ ᱟᱹᱜᱩ ᱠᱟᱛᱮᱧ ᱦᱮᱡ ᱟᱠᱟᱱᱟ᱾ ᱱᱚᱣᱟ ᱦᱚᱸ ᱢᱤᱫᱴᱟᱝ ᱟᱵᱚᱣᱟᱜ ᱱᱟᱜᱟᱢ ᱠᱟᱹᱦᱱᱤ ᱠᱟᱛᱷᱟ ᱜᱮ ᱠᱟᱱᱟ᱾ ᱚᱱᱟ ᱫᱚ ᱦᱩᱭᱩᱜ ᱠᱟᱱᱟ ᱥᱮᱸᱜᱮᱞ ᱫᱟᱜ ᱡᱟᱹᱲᱤ ᱠᱟᱛᱷᱟ᱾ ᱡᱟᱦᱟᱸᱭ ᱠᱚ ᱤᱧᱟᱹᱜ ᱵᱷᱤᱰᱤᱭᱳ ᱯᱮ ᱧᱮᱞᱮᱜᱼᱟ ᱟᱨ ᱡᱩᱫᱤ ᱯᱮ ᱱᱟᱣᱟ ᱜᱮ ᱛᱟᱵᱚᱱᱟ, ᱮᱱᱠᱷᱟᱱ ᱫᱟᱭᱟ ᱠᱟᱛᱮ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱞᱟᱭᱤᱠ ᱵᱚᱴᱚᱱ ᱫᱚ ᱚᱛᱟ ᱛᱟᱨᱟ ᱠᱟᱜ ᱛᱟᱵᱚᱱ ᱯᱮ᱾ ᱫᱮᱞᱟ ᱮᱱᱠᱷᱟᱱ ᱛᱮᱦᱮᱧᱟᱜ ᱱᱚᱣᱟ ᱥᱟᱛᱟᱢ ᱵᱚᱱ ᱟᱸᱡᱚᱢᱟ᱾ ᱱᱚᱣᱟ ᱦᱚᱸ ᱢᱤᱫᱴᱟᱝ ᱥᱤᱞᱟᱵᱚᱥ ᱥᱟᱛᱟᱢ ᱠᱟᱱᱟ᱾ ᱚᱠᱟ ᱚᱠᱟ ᱟᱥᱲᱟ ᱵᱤᱨᱫᱟᱹᱜᱟᱲ ᱠᱚᱨᱮ ᱱᱚᱣᱟ ᱦᱚᱸ ᱵᱤᱱᱤᱰ ᱠᱚᱨᱮ ᱦᱤᱡᱩᱜ ᱜᱮᱭᱟ᱾ ᱫᱮᱞᱟ ᱮᱱᱠᱷᱟᱱ ᱚᱱᱟ ᱜᱮᱵᱚᱱ ᱟᱸᱡᱚᱢᱟ ᱱᱚᱰᱮ, ᱥᱮᱸᱜᱮᱞ ᱫᱟᱜ ᱡᱟᱹᱲᱤ ᱠᱟᱛᱷᱟ᱾ ᱡᱟᱦᱟᱸ ᱞᱮᱠᱟ ᱞᱟᱦᱟ ᱛᱮᱱᱟᱜ ᱵᱷᱤᱰᱤᱭᱳ ᱨᱮ ᱞᱟᱹᱭ ᱞᱮᱜᱼᱟᱹᱧ ᱡᱮ ᱯᱤᱞᱪᱩ ᱛᱤᱠᱤᱱ ᱠᱤᱱ ᱡᱩᱨᱤ ᱡᱚᱛᱟᱭᱮᱱ ᱛᱟᱭᱚᱢ ᱡᱤᱣᱤ ᱡᱩᱨᱤ ᱞᱮᱠᱟ ᱜᱷᱟᱨᱚᱸᱡᱽ ᱠᱤᱱ ᱛᱤᱸᱜᱩ ᱠᱮᱜᱼᱟ᱾ ᱵᱟᱹᱭ ᱵᱟᱹᱭ ᱛᱮ ᱢᱤᱫᱴᱟᱝ ᱛᱟᱭᱚᱢ ᱢᱤᱫᱴᱟᱝ ᱟᱹᱠᱤᱱ ᱨᱤᱱ ᱮᱭᱟᱭ ᱠᱩᱲᱤ ᱟᱨ ᱮᱭᱟᱭ ᱠᱚᱲᱟ ᱦᱚᱯᱚᱱ ᱠᱚ ᱦᱩᱭ ᱮᱱᱟ᱾ ᱛᱟᱭᱚᱢ ᱫᱚ ᱢᱟᱨᱟᱝ ᱵᱩᱨᱩ ᱟᱨ ᱟᱭᱳ ᱡᱟᱦᱮᱨ ᱮᱨᱟᱣᱟᱜ ᱟᱱᱫᱮ ᱛᱮᱜᱮ ᱮᱭᱟᱭ ᱜᱚᱴᱟᱝ ᱞᱮᱠᱟᱱ ᱞᱮᱠᱟᱱ ᱯᱟᱹᱨᱤᱥ ᱠᱤᱱ ᱦᱟᱹᱴᱤᱧᱟᱫ ᱠᱚᱣᱟ᱾ ᱚᱱᱟ ᱠᱚᱫᱚ ᱦᱩᱭᱩᱜ ᱠᱟᱱᱟ, ᱟᱵᱚ ᱥᱟᱱᱟᱢ ᱠᱚᱜᱮ ᱵᱚᱱ ᱵᱟᱲᱟᱭᱟ ᱡᱮ ᱯᱩᱭᱞᱩ ᱫᱚ ᱦᱩᱭᱩᱜ ᱠᱟᱱᱟ ᱦᱟᱸᱥᱫᱟ, ᱤᱱᱟᱹ ᱛᱟᱭᱚᱢ ᱢᱩᱨᱢᱩ, ᱠᱤᱥᱠᱩ, ᱦᱮᱢᱵᱨᱚᱢ, ᱢᱟᱹᱨᱰᱤ, ᱥᱚᱨᱮᱱ ᱟᱨ ᱦᱩᱰᱤᱧ ᱩᱛᱟᱹᱨᱤᱡ ᱫᱚ ᱴᱩᱰᱩ᱾ ᱚᱱᱟ ᱛᱟᱭᱚᱢ ᱟᱨ ᱡᱟᱦᱟᱸ ᱢᱚᱬᱮ ᱜᱚᱴᱟᱝ ᱡᱩᱴᱤᱡᱟᱫ ᱠᱚᱣᱟ, ᱚᱱᱟ ᱫᱚ ᱱᱚᱰᱮ ᱱᱟᱦᱟᱜ ᱡᱟᱦᱟᱸ ᱱᱟᱜᱟᱢ ᱠᱟᱹᱦᱱᱤ ᱠᱟᱛᱷᱟᱧ ᱞᱟᱹᱭ ᱞᱟᱹᱜᱤᱫ, ᱥᱮᱸᱜᱮᱞ ᱫᱟᱜ ᱡᱟᱹᱲᱤ ᱨᱮᱱᱟᱜ ᱠᱟᱛᱷᱟ᱾ ᱚᱱᱟ ᱥᱮᱸᱜᱮᱞ ᱫᱟᱜ ᱡᱟᱹᱲᱤ ᱛᱟᱭᱚᱢ ᱟᱨ ᱡᱟᱦᱟᱸᱭ ᱜᱮ ᱢᱟᱹᱱᱢᱤ ᱠᱚ ᱵᱟᱹᱰ ᱨᱩᱣᱟᱹᱲᱮᱱᱟ, ᱩᱱ ᱡᱚᱦᱚᱜ ᱚᱸᱰᱮ ᱟᱨᱦᱚᱸ ᱢᱚᱬᱮ ᱜᱚᱴᱟᱝ ᱯᱟᱹᱨᱤᱥ ᱠᱤᱱ ᱡᱩᱴᱤᱡᱟᱜ ᱛᱟᱦᱮᱱ᱾ ᱚᱱᱟ ᱠᱚᱫᱚ ᱦᱩᱭᱩᱜ ᱠᱟᱱᱟ ᱵᱟᱥᱠᱮ, ᱵᱮᱥᱨᱟ, ᱪᱚᱬᱮ, ᱰᱚᱸᱰᱠᱟ ᱟᱨ ᱯᱟᱹᱣᱨᱤᱭᱟᱹ᱾ ᱱᱚᱝᱠᱟᱛᱮ ᱡᱚᱛᱚ ᱛᱮ 12 ᱜᱚᱴᱟᱝ ᱯᱟᱹᱨᱤᱥ ᱦᱩᱭ ᱞᱮᱱ ᱛᱟᱦᱮᱱᱚᱜ᱾ ᱩᱱᱠᱩ ᱵᱚᱭᱦᱟ ᱠᱚᱦᱚᱸ ᱵᱷᱮᱜᱟᱨ ᱵᱷᱮᱜᱟᱨ ᱯᱟᱹᱨᱤᱥ ᱨᱮᱠᱚ ᱡᱩᱨᱤ ᱡᱚᱛᱟᱭᱮᱱᱟ᱾ ᱤᱱᱟᱹ ᱛᱟᱭᱚᱢ ᱟᱠᱚᱨᱮᱱ ᱟᱨᱦᱚᱸ ᱟᱹᱰᱤ ᱜᱟᱱ ᱜᱤᱫᱽᱨᱟᱹ ᱯᱤᱫᱽᱨᱟᱹ ᱠᱚᱠᱚ ᱦᱩᱭᱮᱱᱟ᱾ ᱱᱚᱝᱠᱟᱛᱮ ᱫᱤᱱ ᱫᱤᱱ ᱛᱮ ᱚᱱᱟ ᱡᱟᱭᱜᱟ ᱨᱮ ᱢᱟᱹᱱᱢᱤ ᱠᱚᱫᱚ ᱟᱹᱰᱤ ᱡᱳᱨ ᱠᱚ ᱥᱟᱸᱜᱮ ᱤᱫᱤᱭᱮᱱᱟ᱾ ᱚᱱᱟ ᱴᱚᱴᱷᱟ ᱨᱮ ᱵᱟᱹᱭ ᱵᱟᱹᱭ ᱛᱮ ᱟᱹᱰᱤ ᱵᱟᱹᱲᱛᱤ ᱢᱟᱹᱱᱢᱤ ᱠᱚᱠᱚ ᱵᱟᱹᱰ ᱮᱱ ᱠᱷᱟᱱ, ᱛᱟᱭᱚᱢ ᱫᱚ ᱪᱟᱥᱵᱟᱥ ᱞᱟᱹᱜᱤᱫ ᱚᱛ ᱦᱟᱥᱟ ᱠᱚ ᱚᱵᱷᱟᱵ ᱮᱱᱟ, ᱫᱟᱜ ᱠᱚᱦᱚᱸ ᱠᱚ ᱟᱱᱟᱴ ᱮᱱᱟ, ᱡᱟᱦᱟᱸ ᱠᱷᱟᱹᱛᱤᱨ ᱩᱱᱠᱩ ᱫᱚ ᱚᱱᱟ ᱴᱷᱟᱶ ᱠᱷᱚᱱ ᱟᱨᱦᱚᱸ ᱮᱴᱟᱜ ᱴᱷᱟᱶ ᱠᱚ ᱢᱚᱦᱰᱟᱭᱮᱱᱟ᱾ ᱟᱨ ᱡᱟᱦᱟᱸ ᱴᱷᱟᱶ ᱨᱮ ᱡᱤᱭᱚᱱ ᱠᱷᱮᱢᱟᱣ ᱞᱟᱹᱜᱤᱫ ᱥᱩᱵᱤᱫᱷᱟ ᱠᱚ ᱵᱩᱡᱷᱟᱹᱣ ᱠᱮᱜᱼᱟ, ᱚᱱᱟ ᱡᱟᱭᱜᱟ ᱫᱚ ᱠᱷᱚᱡᱽ ᱠᱷᱟᱢᱟᱱ ᱢᱮᱱᱛᱮ ᱠᱚ ᱧᱩᱛᱩᱢ ᱠᱮᱜᱼᱟ᱾ ᱚᱱᱟ ᱠᱷᱚᱡᱽ ᱠᱷᱟᱢᱟᱱ ᱫᱤᱥᱚᱢ ᱨᱮᱫᱚ ᱩᱱᱠᱩ ᱦᱚᱯᱚᱱ ᱜᱟᱲᱟ ᱠᱚ ᱥᱟᱶ ᱯᱤᱞᱪᱩ ᱦᱟᱲᱟᱢ ᱟᱨ ᱯᱤᱞᱪᱩ ᱵᱩᱲᱦᱤ ᱦᱚᱸᱠᱤᱱ ᱛᱟᱦᱮᱸ ᱠᱟᱱᱟ ᱥᱟᱶ ᱨᱮᱜᱮ᱾ ᱚᱱᱟ ᱠᱷᱚᱡᱽ ᱠᱷᱟᱢᱟᱱ ᱫᱤᱥᱚᱢ ᱫᱚ ᱜᱚᱴᱟ ᱯᱟᱲᱟ ᱵᱤᱨ ᱵᱩᱨᱩ ᱛᱮ ᱮᱥᱮᱫ ᱛᱟᱦᱮᱸ ᱠᱟᱱᱟ᱾ ᱟᱨ ᱢᱤᱫᱴᱟᱝ ᱢᱟᱨᱟᱝ ᱵᱩᱨᱩ ᱨᱮ ᱫᱚᱨᱭᱟ ᱞᱮᱠᱟ ᱫᱟᱨᱦᱟ ᱟᱹᱰᱤ ᱢᱟᱨᱟᱝ ᱛᱮ ᱫᱟᱨᱟᱦᱟᱨᱟ ᱫᱟᱜ ᱛᱟᱦᱮᱸ ᱠᱟᱱᱟ᱾ ᱟᱫᱚ ᱱᱩᱠᱩ ᱢᱟᱹᱱᱢᱤ ᱠᱚᱫᱚ ᱞᱟᱴᱟ ᱜᱟᱡᱟᱲ ᱵᱤᱨ ᱢᱟᱜ ᱥᱟᱯᱷᱟ ᱠᱟᱛᱮ, ᱵᱩᱨᱩ ᱠᱚ ᱢᱟᱜ ᱥᱚᱢᱟᱱ ᱠᱟᱛᱮ ᱟᱹᱛᱩ ᱫᱤᱥᱚᱢ ᱠᱚ ᱵᱮᱱᱟᱣ ᱠᱮᱜᱼᱟ ᱟᱨ ᱜᱟᱲ ᱱᱟᱜᱟᱨ ᱠᱚ ᱵᱮᱨᱮᱫ ᱠᱮᱜᱼᱟ᱾ ᱟᱨ ᱚᱱᱟ ᱵᱩᱨᱩ ᱛᱟᱞᱟᱨᱮ ᱡᱟᱦᱟᱸ ᱞᱮᱞᱮᱝ ᱜᱮᱫ ᱫᱟᱨᱦᱟ ᱫᱚᱨᱭᱟ ᱛᱟᱦᱮᱸ ᱠᱟᱱᱟ, ᱚᱱᱟ ᱫᱟᱜ ᱛᱮ ᱢᱟᱹᱱᱢᱤ ᱠᱚ ᱪᱟᱥᱵᱟᱥ ᱠᱟᱛᱮ ᱠᱚ ᱟᱹᱥᱩᱞᱮᱱᱟ ᱟᱨ ᱡᱤᱭᱚᱱ ᱠᱚ ᱠᱷᱮᱢᱟᱣ ᱠᱮᱜᱼᱟ᱾ ᱢᱟᱹᱱᱢᱤ ᱠᱚᱣᱟᱜ ᱡᱤᱭᱚᱱ ᱱᱟᱯᱟᱭ ᱛᱮ ᱠᱷᱟᱸᱰᱟᱜ ᱢᱟ, ᱚᱱᱟ ᱠᱷᱟᱹᱛᱤᱨ ᱜᱮ ᱚᱱᱟ ᱡᱟᱭᱜᱟ ᱫᱚ ᱢᱟᱨᱟᱝ ᱵᱩᱨᱩ ᱜᱮ ᱥᱩᱛᱩᱜ ᱤᱫᱤ ᱞᱮᱫ ᱠᱚᱣᱟ ᱢᱮᱱᱛᱮ ᱱᱟᱜᱟᱢ ᱨᱮ ᱢᱮᱱᱟᱜᱼᱟ᱾ ᱱᱚᱣᱟ ᱠᱚᱪ ᱠᱟᱢᱟᱱ ᱫᱤᱥᱚᱢ ᱨᱮᱦᱚᱸ ᱢᱟᱹᱱᱢᱤ ᱠᱚ ᱟᱹᱰᱤ ᱥᱮᱨᱢᱟ ᱱᱟᱯᱟᱭ ᱛᱮᱜᱮ ᱠᱚ ᱛᱟᱦᱮᱸ ᱠᱟᱱᱟ᱾ ᱫᱤᱱ ᱫᱤᱱ ᱛᱮ ᱛᱟᱹᱦᱩ ᱠᱮ ᱛᱟᱹᱦᱩ ᱢᱟᱹᱱᱢᱤ ᱠᱚ ᱵᱟᱹᱲᱛᱤ ᱤᱫᱤᱭᱮᱱ ᱠᱷᱟᱱ, ᱛᱟᱭᱚᱢ ᱫᱚ ᱩᱱᱠᱩ ᱢᱟᱹᱱᱢᱤ ᱠᱚ ᱛᱟᱞᱟᱨᱮ ᱵᱟᱝ ᱜᱟᱯᱟᱱ ᱞᱮᱠᱟᱱ ᱦᱟᱞᱚᱛ ᱥᱤᱨᱡᱟᱹᱣ ᱮᱱᱟ᱾ ᱟᱠᱚ ᱟᱠᱚ ᱛᱟᱞᱟᱨᱮ ᱱᱮᱭᱟᱣ ᱠᱷᱟᱹᱯᱟᱹᱨᱤᱭᱟᱹᱣ ᱨᱮᱯᱮᱡ ᱨᱟᱯᱟᱪᱟᱜ ᱮᱛᱚᱦᱚᱵ ᱮᱱᱟ᱾ ᱛᱟᱯᱟᱢ ᱜᱚᱯᱚᱡ ᱵᱟᱹᱲᱛᱤᱭᱮᱱᱟ᱾ ᱵᱚᱭᱦᱟ ᱵᱚᱭᱦᱟ ᱵᱟᱝ ᱠᱚ ᱪᱤᱱᱦᱟᱹᱣ ᱞᱮᱱᱟ, ᱢᱟᱭᱟᱢ ᱦᱟᱹᱴᱤᱧ ᱵᱚᱭᱦᱟ ᱵᱟᱝ ᱠᱚ ᱩᱨᱩᱢ ᱞᱮᱱᱟ᱾ ᱱᱩᱭ ᱦᱟᱹᱱᱤ ᱠᱚ ᱫᱚᱯᱚᱥᱮᱱᱟ, ᱵᱚᱭᱦᱟ ᱵᱚᱭᱦᱟ ᱠᱚ ᱡᱩᱨᱤ ᱡᱚᱛᱟᱭᱮᱱᱟ᱾ ᱱᱚᱝᱠᱟ ᱜᱮ ᱩᱱᱠᱩ ᱢᱟᱹᱱᱢᱤ ᱠᱚ ᱛᱟᱞᱟᱨᱮ ᱯᱟᱯ ᱟᱨ ᱵᱟᱹᱲᱤᱡ ᱟᱹᱰᱤ ᱵᱟᱹᱲᱛᱤ ᱤᱫᱤᱭᱮᱱᱟ᱾ ᱥᱮᱨᱢᱟ ᱫᱤᱥᱚᱢ ᱨᱮ ᱛᱟᱦᱮᱸ ᱠᱟᱛᱮ ᱢᱟᱨᱟᱝ ᱵᱩᱨᱩ ᱟᱨ ᱟᱭᱳ ᱡᱟᱦᱮᱨ ᱮᱨᱟ ᱫᱚ ᱱᱚᱣᱟ ᱥᱟᱱᱟᱢᱟᱜ ᱠᱤᱱ ᱧᱮᱞ ᱡᱚᱝ ᱠᱟᱱ ᱛᱟᱦᱮᱸᱫ᱾ ᱱᱩᱠᱩ ᱢᱟᱹᱱᱢᱤ ᱠᱚ ᱩᱭᱦᱟᱹᱨ ᱟᱠᱚ ᱞᱟᱹᱜᱤᱫ, ᱥᱩᱫᱷᱨᱟᱹᱣ ᱠᱚ ᱞᱟᱹᱜᱤᱫ ᱟᱹᱰᱤ ᱞᱮᱠᱟᱱ ᱜᱷᱚᱴᱚᱱ, ᱞᱚᱪᱷᱱᱟ ᱮᱢᱟᱱ ᱠᱤᱱ ᱥᱤᱨᱡᱟᱹᱣ ᱠᱮᱜᱼᱟ᱾ ᱡᱮᱞᱮᱠᱟ ᱫᱷᱟᱹᱨᱛᱤ ᱯᱩᱨᱤ ᱨᱮ ᱢᱟᱹᱱᱢᱤ ᱠᱚ ᱛᱟᱞᱟᱨᱮ ᱢᱟᱨᱟᱝ ᱢᱟᱨᱟᱝ ᱟᱡᱟᱨ ᱠᱤᱱ ᱯᱟᱨᱪᱟᱣ ᱠᱮᱜᱼᱟ᱾ ᱢᱟᱨᱟᱝ ᱵᱩᱨᱩ ᱟᱨ ᱟᱭᱳ ᱡᱟᱦᱮᱨ ᱮᱨᱟ ᱠᱤᱱ ᱩᱭᱦᱟᱹᱨ ᱞᱮᱫ ᱛᱟᱦᱮᱱᱚᱜ ᱡᱮ ᱢᱟᱹᱱᱢᱤ ᱠᱚ ᱱᱚᱝᱠᱟ ᱠᱚ ᱦᱟᱨᱠᱮᱛ ᱞᱮᱱᱠᱷᱟᱱ ᱯᱟᱞᱮ ᱠᱚ ᱩᱭᱦᱟᱹᱨ ᱛᱤᱭᱩᱜᱟ ᱵᱮᱥ ᱟᱨ ᱵᱟᱹᱲᱤᱡ ᱛᱟᱞᱟ ᱨᱮᱱᱟᱜ ᱯᱷᱚᱨᱚᱠ ᱟᱨ ᱯᱟᱞᱮ ᱠᱚ ᱥᱩᱫᱷᱨᱟᱹᱣ ᱨᱩᱣᱟᱹᱲᱚᱜᱼᱟ᱾ ᱤᱠᱷᱟᱹᱱ ᱢᱟᱨᱟᱝ ᱵᱩᱨᱩ ᱟᱨ ᱟᱭᱳ ᱡᱟᱦᱮᱨ ᱮᱨᱟᱦᱟᱜ ᱥᱟᱱᱟᱢ ᱞᱮᱠᱟᱱ ᱠᱩᱨᱩᱢᱩᱴᱩ ᱵᱮᱨᱛᱷᱟ ᱞᱮᱱ ᱛᱟᱹᱠᱤᱱᱟ᱾ ᱠᱷᱟᱱ ᱜᱮ ᱟᱹᱠᱤᱱ ᱴᱷᱮᱱ ᱟᱨ ᱪᱮᱫ ᱦᱚᱸ ᱦᱚᱨᱟ ᱜᱮ ᱵᱟᱝ ᱛᱟᱦᱮᱸ ᱠᱟᱱᱟ ᱢᱟᱹᱱᱢᱤ ᱠᱚ ᱥᱩᱫᱷᱨᱟᱹᱣ ᱠᱚ ᱞᱟᱹᱜᱤᱫ ᱛᱮ᱾ ᱢᱟᱹᱱᱢᱤ ᱠᱚᱣᱟᱜ ᱱᱚᱝᱠᱟᱱ ᱠᱟᱹᱢᱤ ᱠᱟᱹᱨᱫᱷᱟᱹᱱᱤ ᱧᱮᱞ ᱠᱟᱛᱮ ᱢᱟᱨᱟᱝ ᱵᱩᱨᱩ ᱟᱨ ᱡᱟᱦᱮᱨ ᱟᱭᱳ ᱫᱚ ᱟᱹᱰᱤ ᱡᱳᱨ ᱜᱮᱠᱤᱱ ᱟᱹᱲᱤᱥ ᱮᱱᱟ᱾ ᱡᱟᱦᱟᱸ ᱠᱷᱟᱹᱛᱤᱨ ᱢᱟᱨᱟᱝ ᱵᱩᱨᱩᱭ ᱩᱭᱦᱟᱹᱨ ᱠᱮᱜᱼᱟ, ᱱᱩᱠᱩ ᱢᱟᱹᱱᱢᱤ ᱫᱚ ᱯᱟᱯ ᱧᱩᱨᱟᱫ ᱠᱚᱣᱟ, ᱡᱟᱦᱟᱸ ᱠᱷᱟᱹᱛᱤᱨ ᱵᱩᱜᱤ ᱟᱨ ᱵᱟᱹᱲᱤᱡ ᱨᱮ ᱯᱷᱚᱨᱚᱠ ᱵᱟᱝᱠᱚ ᱩᱨᱩᱢ ᱧᱟᱢᱮᱜᱼᱟ᱾ ᱢᱟᱱᱣᱟ ᱨᱮ ᱜᱩᱱ ᱥᱮ ᱥᱟᱱᱟᱢ ᱞᱮᱠᱟᱱ ᱟᱠᱚᱣᱟᱜ ᱟᱺᱜᱤᱵᱷᱟᱨ ᱠᱚ ᱦᱤᱲᱤᱧ ᱪᱟᱵᱟ ᱠᱮᱜᱼᱟ᱾ ᱱᱚᱝᱠᱟᱱ ᱢᱟᱹᱱᱢᱤ ᱫᱚ ᱱᱚᱣᱟ ᱫᱷᱟᱹᱨᱛᱤ ᱯᱩᱨᱤ ᱨᱮ ᱫᱚᱦᱚ ᱠᱟᱛᱮ ᱪᱮᱫ ᱞᱟᱵᱷ, ᱡᱟᱦᱟᱸᱭ ᱫᱚ ᱢᱟᱹᱱᱢᱤ ᱜᱩᱱ ᱜᱮᱭ ᱦᱤᱲᱤᱧ ᱩᱛᱟᱹᱨ ᱟᱠᱟᱜᱼᱟ? ᱱᱚᱣᱟ ᱫᱷᱟᱹᱨᱛᱤ ᱯᱩᱨᱤ ᱨᱮ ᱯᱟᱯ ᱢᱮᱴᱟᱣ ᱠᱟᱛᱮ ᱵᱩᱜᱤ ᱵᱟᱹᱭ ᱨᱩᱣᱟᱹᱲ ᱞᱟᱹᱜᱤᱫ ᱛᱮᱠᱷᱟᱱ ᱱᱩᱠᱩ ᱥᱟᱱᱟᱢ ᱢᱟᱹᱱᱢᱤ ᱢᱩᱪᱟᱹᱫ ᱠᱟᱛᱮ ᱫᱚᱦᱲᱟ ᱛᱮ ᱥᱤᱨᱡᱚᱱ ᱨᱩᱣᱟᱹᱲ ᱦᱩᱭᱩᱜᱼᱟ ᱢᱮᱱᱛᱮ ᱢᱟᱨᱟᱝ ᱵᱩᱨᱩᱭ ᱩᱭᱦᱟᱹᱨ ᱠᱮᱜᱼᱟ᱾ ᱩᱱᱠᱩ ᱢᱟᱹᱱᱢᱤ ᱠᱚ ᱜᱟᱫᱮᱞ ᱨᱮᱜᱮ ᱦᱟᱸᱥᱫᱟ ᱯᱟᱹᱨᱤᱥᱟᱱ ᱢᱤᱫ ᱥᱚᱱᱚᱛ ᱡᱩᱨᱤ ᱠᱤᱱ ᱛᱟᱦᱮᱸ ᱠᱟᱱᱟ᱾ ᱟᱫᱚ ᱩᱱᱠᱤᱱ ᱢᱟᱨᱟᱝ ᱵᱩᱨᱩᱭ ᱦᱚᱦᱚᱣᱟᱫ ᱠᱤᱱ ᱛᱮ ᱢᱮᱛᱟᱣᱟᱠᱤᱱ ᱠᱟᱱᱟ, ᱱᱩᱠᱩ ᱢᱟᱹᱱᱢᱤ ᱢᱟᱠᱚ ᱵᱟᱹᱲᱤᱡ ᱪᱟᱵᱟᱭᱮᱱᱟ, ᱚᱱᱟᱛᱮ ᱱᱩᱠᱩ ᱢᱟᱹᱱᱢᱤ ᱫᱩᱧ ᱢᱩᱪᱟᱹᱫ ᱪᱟᱵᱟ ᱠᱚ ᱞᱟᱹᱜᱤᱫ᱾ ᱤᱠᱷᱟᱹᱱ ᱟᱹᱵᱤᱱ ᱥᱚᱛ ᱡᱩᱨᱤ ᱦᱚᱛᱮᱛᱮ ᱫᱚᱦᱲᱟ ᱥᱤᱨᱤᱡ ᱥᱤᱨᱡᱚᱱ ᱨᱩᱣᱟᱹᱲ ᱨᱮᱱᱟᱜ ᱤᱧ ᱩᱭᱦᱟᱹᱨᱮᱜᱼᱟ᱾ ᱚᱱᱟᱛᱮ ᱟᱹᱵᱤᱱ ᱫᱚ ᱦᱟᱨᱟᱛᱟ ᱵᱩᱨᱩ ᱨᱮ ᱪᱟᱞᱟᱣ ᱠᱟᱛᱮ ᱩᱠᱩ ᱠᱟᱛᱮ ᱛᱟᱦᱮᱱ ᱵᱤᱱ᱾" ᱩᱱᱠᱤᱱ ᱥᱚᱱᱚᱛ ᱡᱩᱨᱤ ᱠᱤᱱ ᱦᱟᱨᱟᱛᱟ ᱵᱩᱨᱩ ᱜᱚᱸᱜᱷᱚᱨ ᱨᱮ ᱩᱠᱩ ᱠᱟᱛᱮ ᱠᱤᱱ ᱛᱟᱦᱮᱸᱭᱮᱱᱟ᱾ ᱢᱟᱨᱟᱝ ᱵᱩᱨᱩ ᱫᱚ ᱫᱷᱟᱹᱨᱛᱤ ᱯᱩᱨᱤ ᱨᱮ ᱥᱮᱸᱜᱮᱞ ᱫᱟᱜ ᱮ ᱡᱟᱹᱲᱤ ᱠᱮᱜᱼᱟ᱾ ᱮᱭᱟᱭ ᱥᱤᱧ ᱮᱭᱟᱭ ᱧᱤᱫᱟᱹ ᱫᱷᱟᱹᱨᱛᱤ ᱯᱩᱨᱤ ᱨᱮ ᱡᱟᱲᱟᱢ ᱡᱟᱲᱟᱢ ᱥᱮᱸᱜᱮᱞ ᱫᱟᱜ ᱡᱟᱹᱲᱤ ᱠᱮᱫ ᱛᱟᱭᱚᱢ, ᱚᱱᱟ ᱥᱮᱸᱜᱮᱞ ᱫᱟᱜ ᱛᱮ ᱥᱟᱱᱟᱢ ᱢᱟᱹᱱᱢᱤ ᱡᱟᱱᱣᱟ ᱠᱚ ᱞᱚ ᱛᱚᱨᱚᱡ ᱪᱟᱵᱟᱭᱮᱱᱟ᱾ ᱤᱠᱷᱟᱹᱱ ᱯᱤᱞᱪᱩ ᱦᱟᱲᱟᱢ ᱟᱨ ᱯᱤᱞᱪᱩ ᱵᱩᱰᱷᱤ ᱥᱟᱶᱛᱮ ᱩᱱᱠᱤᱱ ᱦᱟᱸᱥᱫᱟ ᱯᱟᱹᱨᱤᱥ ᱨᱤᱱ ᱥᱚᱱᱚᱛ ᱡᱩᱨᱤ ᱠᱤᱱ ᱫᱚ ᱵᱟᱧᱪᱟᱣ ᱠᱤᱱ ᱛᱟᱦᱮᱸᱭᱮᱱᱟ᱾ ᱫᱷᱟᱹᱨᱛᱤ ᱯᱩᱨᱤ ᱨᱮ ᱥᱮᱸᱜᱮᱞ ᱫᱟᱜ ᱡᱟᱹᱲᱤ ᱮᱛᱚᱦᱚᱵ ᱠᱮᱫ ᱠᱷᱟᱱ ᱢᱟᱹᱱᱢᱤ ᱠᱚ ᱡᱤᱣᱤ ᱡᱟᱞᱟ ᱦᱟᱱᱛᱮ ᱱᱟᱛᱮ ᱠᱚ ᱫᱟᱹᱲ ᱵᱟᱲᱟ ᱠᱮᱜᱼᱟ᱾ ᱚᱠᱚᱭ ᱠᱚᱫᱚ ᱵᱟᱲᱮ ᱵᱩᱴᱟᱹ, ᱦᱮᱸᱥᱟᱜ ᱵᱩᱴᱟᱹ ᱠᱚᱨᱮ ᱠᱚ ᱩᱠᱩ ᱵᱟᱲᱟᱭᱮᱱᱟ, ᱢᱮᱱᱠᱷᱟᱱ ᱢᱟᱨᱟᱝ ᱵᱩᱨᱩ ᱴᱷᱮᱱ ᱦᱤᱨᱞᱟᱹ ᱵᱟᱝ ᱠᱚ ᱧᱟᱢ ᱞᱮᱜᱼᱟ᱾ ᱮᱭᱟᱭ ᱢᱟᱦᱟ ᱛᱟᱭᱚᱢ ᱥᱮᱸᱜᱮᱞ ᱫᱟᱜ ᱮ ᱢᱩᱪᱟᱹᱫ ᱠᱮᱫ ᱠᱷᱟᱱ ᱯᱤᱞᱪᱩ ᱦᱟᱲᱟᱢ ᱟᱨ ᱯᱤᱞᱪᱩ ᱵᱩᱰᱷᱤ ᱫᱚ ᱜᱚᱴᱟ ᱯᱟᱲᱟ ᱫᱷᱟᱣᱲᱟ ᱫᱷᱟᱣᱲᱤ ᱠᱤᱱ ᱫᱟᱹᱲ ᱟᱹᱪᱩᱨᱮᱱᱟ᱾ ᱟᱹᱠᱤᱱ ᱨᱤᱱ ᱦᱚᱯᱚᱱ ᱜᱟᱬᱟ ᱠᱚᱠᱤᱱ ᱯᱟᱱᱛᱮ ᱵᱟᱲᱟ ᱠᱮᱫ ᱠᱚᱣᱟ᱾ ᱤᱠᱷᱟᱹᱱ ᱧᱮᱞ ᱠᱮᱫ ᱠᱚᱣᱟ ᱠᱤᱱ ᱡᱚᱛᱚ ᱦᱚᱯᱚᱱ ᱠᱚ ᱞᱚ ᱛᱚᱨᱚᱡ ᱟᱠᱟᱱᱟ᱾ ᱧᱮᱞ ᱟᱹᱠᱤᱱ ᱫᱚ ᱦᱟᱨᱟᱛᱟ ᱵᱩᱨᱩ ᱜᱚᱸᱜᱷᱚᱨ ᱨᱮ ᱢᱤᱫ ᱡᱩᱨᱤ ᱠᱚᱲᱟ ᱠᱩᱲᱤ ᱢᱮᱱᱟᱜ ᱠᱤᱱᱟ᱾ ᱮᱱᱠᱷᱟᱱ ᱯᱤᱞᱪᱩ ᱛᱤᱠᱤᱱ ᱫᱚ ᱩᱱᱠᱤᱱ ᱠᱤᱱ ᱦᱚᱦᱚ ᱚᱰᱚᱠ ᱠᱮᱫ ᱠᱤᱱᱟ᱾ ᱱᱩᱠᱩ ᱡᱚᱛᱚ ᱚᱰᱚᱠ ᱦᱮᱡ ᱠᱟᱛᱮ ᱜᱚᱴᱟ ᱠᱚ ᱠᱚᱭᱚᱜ ᱵᱟᱲᱟ ᱠᱮᱫ ᱠᱷᱟᱱ ᱠᱚ ᱧᱮᱞ ᱠᱮᱜᱼᱟ ᱡᱮ ᱢᱤᱫᱴᱟᱝ ᱜᱟᱹᱭ ᱮ ᱞᱚ ᱜᱚᱡ ᱟᱠᱟᱱᱟ, ᱟᱡ ᱪᱮᱛᱟᱱ ᱨᱮ ᱢᱤᱫ ᱠᱟᱲᱠᱮ ᱫᱟᱨᱮ ᱞᱚ ᱵᱷᱤᱸᱫᱟᱹᱲ ᱟᱠᱟᱱᱟ᱾ ᱥᱩᱨ ᱨᱮ ᱢᱤᱫᱴᱟᱝ ᱵᱤᱛᱠᱤᱞ ᱦᱚᱸᱭ ᱞᱚ ᱜᱚᱡ ᱟᱠᱟᱱᱟ ᱢᱮᱱᱛᱮ ᱠᱚ ᱧᱮᱞ ᱠᱮᱫᱮᱭᱟ᱾ ᱱᱚᱜᱼᱚᱭ ᱱᱚᱝᱠᱟ ᱠᱷᱚᱡᱽ ᱠᱟᱢᱟᱱ ᱫᱤᱥᱚᱢ ᱨᱮ ᱥᱮᱸᱜᱮᱞ ᱫᱟᱜ ᱡᱟᱹᱲᱤ ᱨᱮᱱᱟᱜ ᱠᱟᱛᱷᱟ ᱛᱟᱦᱮᱸ ᱠᱟᱱᱟ᱾ ᱱᱚᱰᱮ ᱡᱟᱦᱟᱸ ᱦᱟᱨᱟᱛᱟ ᱵᱩᱨᱩ ᱢᱮᱱᱛᱮ ᱤᱧᱤᱧ ᱞᱟᱹᱭ ᱟᱠᱟᱫᱼᱟ, ᱚᱱᱟᱜᱮ ᱟᱨᱦᱚᱸ ᱛᱤᱱᱟᱹᱜ ᱜᱟᱱ ᱯᱚᱛᱚᱵ ᱯᱩᱛᱷᱤ ᱨᱮᱫᱚ ᱟᱨᱛᱟ ᱵᱩᱨᱩ ᱢᱮᱱᱛᱮ ᱚᱞ ᱟᱠᱟᱱᱟ᱾ ᱥᱮᱸᱜᱮᱞ ᱫᱟᱜ ᱮ ᱡᱟᱹᱲᱤ ᱠᱮᱫ ᱛᱟᱭᱚᱢ ᱥᱟᱱᱟᱢ ᱢᱟᱹᱱᱢᱤ ᱠᱚᱠᱚ ᱜᱚᱡ ᱪᱟᱵᱟᱭᱮᱱᱟ᱾ ᱩᱱᱠᱤᱱ ᱡᱟᱦᱟᱸᱭ ᱦᱟᱸᱥᱫᱟ ᱯᱟᱹᱨᱤᱥ ᱨᱮᱱ ᱥᱚᱱᱚᱛ ᱡᱩᱨᱤ ᱠᱤᱱ ᱥᱟᱨᱮᱡ ᱞᱮᱱ ᱛᱟᱦᱮᱸᱱ, ᱩᱱᱠᱤᱱ ᱦᱚᱛᱮ ᱛᱮᱜᱮ ᱫᱚᱦᱲᱟ ᱟᱨᱦᱚᱸ ᱢᱟᱹᱱᱢᱤ ᱫᱚᱠᱚ ᱵᱟᱹᱰ ᱨᱩᱣᱟᱹᱲ ᱮᱱᱟ᱾ ᱩᱱ ᱡᱚᱦᱚᱜ ᱜᱮ ᱟᱨᱦᱚᱸ ᱡᱟᱦᱟᱸ ᱚᱱᱟ ᱢᱚᱬᱮ ᱜᱚᱴᱟᱝ ᱯᱟᱹᱨᱤᱥ ᱮ ᱦᱟᱹᱴᱤᱧ ᱦᱟᱹᱴᱤᱧ ᱠᱟᱜ ᱠᱚᱣᱟ, ᱚᱱᱟ ᱫᱚ ᱦᱟᱸᱜ ᱚᱸᱰᱮᱧ ᱞᱟᱹᱭ ᱠᱮᱜᱼᱟ, ᱚᱱᱟ ᱠᱚᱫᱚ ᱦᱩᱭᱩᱜ ᱠᱟᱱᱟ ᱵᱟᱥᱠᱮ, ᱵᱮᱥᱨᱟ, ᱪᱚᱬᱮ, ᱰᱚᱸᱰᱠᱟ ᱟᱨ ᱯᱟᱹᱣᱨᱤᱭᱟᱹ᱾ ᱱᱚᱣᱟ 12 ᱜᱚᱴᱟᱝ ᱯᱟᱹᱨᱤᱥ ᱥᱟᱶᱛᱮ ᱫᱚᱦᱲᱟ ᱛᱮ ᱢᱟᱹᱱᱢᱤ ᱠᱚ ᱟᱨᱦᱚᱸ ᱠᱚ ᱵᱟᱹᱰ ᱨᱩᱣᱟᱹᱲ ᱮᱱᱟ᱾ ᱛᱮᱦᱮᱧ ᱫᱚ ᱱᱤᱱᱟᱹᱝ ᱜᱤᱧ ᱞᱟᱹᱭ ᱟᱵᱚ ᱠᱟᱱᱟ ᱥᱮᱸᱜᱮᱞ ᱫᱟᱜ ᱨᱮᱱᱟᱜ ᱡᱟᱹᱲᱤ ᱥᱟᱶᱛᱮ᱾ ᱱᱚᱰᱮ ᱜᱤᱧ ᱢᱩᱪᱟᱹᱫᱮᱜᱼᱟ᱾ ᱟᱨᱦᱚᱸ ᱛᱟᱭᱚᱢ ᱫᱟᱨᱟᱢ ᱟᱨᱦᱚᱸ ᱚᱱᱠᱟᱜᱮ ᱱᱟᱣᱟ ᱥᱟᱛᱟᱢ ᱟᱹᱜᱩ ᱠᱟᱛᱮᱧ ᱦᱤᱡᱩᱜᱼᱟ᱾ ᱡᱟᱦᱟᱸᱭ ᱠᱚ ᱤᱧᱟᱹᱜ ᱵᱷᱤᱰᱤᱭᱳ ᱯᱮ ᱧᱮᱞᱮᱜᱼᱟ ᱟᱨ ᱯᱮ ᱠᱩᱥᱤᱭᱟᱠᱟᱱ ᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾